ᱪᱮᱛᱟᱱ ᱚᱠᱚᱭ ᱦᱚᱦᱚ ᱞᱮᱫᱟ ᱡᱤᱛᱠᱟᱹᱨ ᱡᱤᱛᱠᱟᱹᱨ? ᱨᱟᱡᱽᱢᱚᱦᱚᱞ ᱵᱩᱨᱩ ᱪᱮᱛᱟᱱ ᱚᱠᱚᱭ ᱦᱚᱦᱚ ᱞᱮᱫᱟ ᱡᱤᱛᱠᱟᱹᱨ ᱡᱤᱛᱠᱟᱹᱨ? ᱪᱟᱸᱫᱩ ᱵᱟᱨᱟᱵᱟᱨᱤ ᱜᱚᱜᱚ ᱵᱟᱵᱟ ᱠᱚ, ᱤᱯᱤᱞ ᱵᱟᱨᱟᱵᱟᱨᱤ ᱵᱚᱭᱦᱟ ᱢᱤᱥᱨᱟ ᱠᱚ, ᱛᱟᱞᱟ ᱢᱟᱨᱟᱱᱰᱤ ᱥᱮᱡ ᱠᱷᱚᱱ ᱢᱟᱱᱚᱛ ᱟᱨ ᱫᱩᱞᱟᱹᱲ ᱡᱚᱦᱟᱨ᱾ ᱵᱚᱨᱭᱚ ᱵᱤᱫᱷᱟᱱ ᱥᱚᱵᱷᱟ ᱪᱷᱮᱛᱨᱚ ᱨᱮᱱ ᱢᱟᱱᱚᱛᱟᱱ ᱜᱚ ᱵᱟᱵᱟ ᱵᱚᱭᱦᱟ ᱢᱤᱥᱤ ᱫᱩᱞᱟᱹᱲᱤᱭᱟᱹ ᱫᱤᱞᱜᱟᱹᱨᱤᱭᱟᱹ ᱩᱱᱠᱩ ᱠᱚ ᱦᱚᱦᱚ ᱞᱮᱫᱟ ᱡᱤᱛᱠᱟᱹᱨ ᱡᱤᱛᱠᱟᱹᱨ᱾ ᱵᱚᱨᱭᱚ ᱵᱤᱫᱷᱟᱱ ᱥᱚᱵᱷᱟ ᱪᱷᱮᱛᱨᱚ ᱨᱮᱱ ᱢᱟᱱᱚᱛᱟᱱ ᱜᱚ ᱵᱟᱵᱟ ᱵᱚᱭᱦᱟ ᱢᱤᱥᱤ ᱫᱩᱞᱟᱹᱲᱤᱭᱟᱹ ᱫᱤᱞᱜᱟᱹᱨᱤᱭᱟᱹ ᱩᱱᱠᱩ ᱠᱚ ᱦᱚᱦᱚ ᱞᱮᱫᱟ ᱡᱤᱛᱠᱟᱹᱨ ᱡᱤᱛᱠᱟᱹᱨ᱾ ᱵᱷᱟᱨᱚᱛᱤᱭᱚ ᱡᱚᱱᱚᱛᱟ ᱯᱟᱨᱴᱤ ᱥᱮᱡ ᱠᱷᱚᱱ ᱨᱟᱡᱽᱢᱚᱦᱚᱞ ᱞᱳᱠᱥᱚᱵᱷᱟ ᱪᱷᱮᱛᱨᱚ ᱨᱮᱱ ᱜᱟᱹᱠᱷᱩᱲᱤᱭᱟᱹ, ᱥᱚᱢᱟᱡᱤᱭᱟᱹ, ᱦᱤᱨᱞᱟᱹᱣᱟᱱᱤᱡ ᱟᱹᱠᱤᱞᱟᱱ ᱩᱢᱤᱫᱣᱟᱨ ᱢᱟᱱᱚᱛᱟᱱ ᱛᱟᱞᱟ ᱢᱟᱨᱟᱱᱰᱤ ᱩᱯᱟᱹᱞ ᱵᱟᱦᱟ ᱪᱷᱟᱯᱟ ᱨᱮ ᱥᱟᱝᱥᱚᱫ ᱦᱩᱫᱟᱹ ᱨᱮᱭ ᱛᱤᱸᱜᱩ ᱟᱠᱟᱱᱟ᱾ ᱥᱨᱤ ᱛᱟᱞᱟ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱨᱤ ᱛᱟᱞᱟ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱛᱚᱵᱮ ᱫᱤᱥᱟᱹ ᱫᱚᱦᱚᱭ ᱛᱟᱵᱚᱱ ᱯᱮ, ᱵᱷᱟᱨᱚᱛᱤᱭᱚ ᱡᱚᱱᱚᱛᱟ ᱯᱟᱨᱴᱤ ᱥᱮᱡ ᱠᱷᱚᱱ ᱨᱟᱡᱽᱢᱚᱦᱚᱞ ᱞᱳᱠᱥᱚᱵᱷᱟ ᱪᱷᱮᱛᱨᱚ ᱨᱮ ᱢᱟᱱᱚᱛᱟᱱ ᱛᱟᱞᱟ ᱢᱟᱨᱟᱱᱰᱤ ᱩᱯᱟᱹᱞ ᱵᱟᱦᱟ ᱪᱷᱟᱯᱟ ᱨᱮ ᱥᱟᱝᱥᱚᱫ ᱦᱩᱫᱟᱹ ᱨᱮᱭ ᱛᱤᱸᱜᱩ ᱟᱠᱟᱱᱟ᱾ ᱚᱱᱟᱛᱮ 1 ᱡᱩᱱ 2024 ᱥᱩᱱᱤᱵᱟᱨ ᱦᱤᱞᱳᱜ ᱩᱯᱟᱹᱞ ᱵᱟᱦᱟ ᱪᱷᱟᱯᱟ ᱨᱮ ᱵᱷᱳᱴ ᱮᱢ ᱠᱟᱛᱮ ᱛᱟᱞᱟ ᱢᱟᱨᱟᱱᱰᱤ ᱟᱭᱢᱟ ᱟᱭᱢᱟ ᱵᱷᱳᱴ ᱛᱮᱵᱚᱱ ᱡᱤᱛᱟᱹᱣᱮᱭᱟ᱾ ᱫᱤᱥᱟᱹ ᱫᱚᱦᱚᱭ ᱛᱟᱵᱚᱱ ᱯᱮ, ᱥᱮᱛᱟᱜ ᱨᱮ ᱵᱷᱳᱴ ᱜᱤᱰᱤ, ᱤᱱᱟᱹ ᱵᱟᱫ ᱡᱚᱜ ᱜᱤᱰᱤ᱾ ᱟᱨ ᱵᱷᱳᱴ ᱜᱤᱰᱤ ᱞᱟᱹᱜᱤᱫ ᱫᱤᱥᱟᱹ ᱫᱚᱦᱚᱭ ᱯᱮ, ᱩᱯᱟᱹᱞ ᱵᱟᱦᱟ ᱪᱷᱟᱯᱟ ᱨᱮ ᱵᱷᱳᱴ ᱜᱤᱰᱤ ᱠᱟᱛᱮ ᱥᱨᱤ ᱛᱟᱞᱟ ᱢᱟᱨᱟᱱᱰᱤ ᱟᱭᱢᱟ ᱟᱭᱢᱟ ᱵᱷᱳᱴ ᱛᱮᱵᱚᱱ ᱡᱤᱛᱟᱹᱣᱮᱭᱟ, ᱟᱭᱢᱟ ᱟᱭᱢᱟ ᱵᱷᱳᱴ ᱛᱮᱵᱚᱱ ᱡᱤᱛᱟᱹᱣᱮᱭᱟ ᱟᱨ ᱨᱟᱡᱽᱢᱚᱦᱚᱞ ᱞᱳᱠᱥᱚᱵᱷᱟ ᱪᱷᱮᱛᱨᱚ ᱨᱮᱱ ᱥᱟᱝᱥᱚᱫ ᱵᱚᱱ ᱵᱮᱱᱟᱣᱮᱭᱟ᱾ ᱨᱟᱡᱽᱢᱚᱦᱚᱞ ᱵᱩᱨᱩ ᱪᱮᱛᱟᱱ ᱚᱠᱚᱭ ᱦᱚᱦᱚ ᱞᱮᱫᱟ ᱡᱤᱛᱠᱟᱹᱨ ᱡᱤᱛᱠᱟᱹᱨ? ᱨᱟᱡᱽᱢᱚᱦᱚᱞ ᱵᱩᱨᱩ ᱪᱮᱛᱟᱱ ᱚᱠᱚᱭ ᱦᱚᱦᱚ ᱞᱮᱫᱟ ᱡᱤᱛᱠᱟᱹᱨ ᱡᱤᱛᱠᱟᱹᱨ? ᱵᱚᱨᱭᱚ ᱵᱤᱫᱷᱟᱱ ᱥᱚᱵᱷᱟ ᱪᱷᱮᱛᱨᱚ ᱨᱮᱱ ᱢᱟᱱᱚᱛᱟᱱ ᱜᱚ ᱨᱟᱡᱽᱢᱟᱦᱟᱞ ᱞᱳᱠᱥᱚᱵᱷᱟ ᱪᱷᱮᱛᱨᱚ ᱨᱮᱱ ᱢᱟᱱᱚᱛᱟᱱ ᱜᱚᱜᱚ ᱵᱟᱵᱟ ᱵᱚᱭᱦᱟ ᱢᱤᱥᱨᱟ ᱠᱚ, ᱪᱟᱞᱟᱣᱮᱱ 2005 ᱟᱨ 2014 ᱨᱮ ᱵᱳᱨᱤᱭᱳ ᱵᱤᱫᱷᱟᱱ ᱥᱚᱵᱷᱟ ᱪᱷᱮᱛᱨᱚ ᱨᱮᱭ ᱛᱟᱦᱮᱸ ᱠᱟᱱ ᱵᱤᱫᱷᱟᱭᱚᱠ ᱥᱨᱤ ᱛᱟᱞᱟ ᱢᱟᱨᱟᱱᱰᱤ ᱦᱚᱛᱮᱛᱮ ᱟᱭᱢᱟ ᱞᱮᱠᱟᱱᱟᱜ ᱱᱟᱯᱟᱭ ᱟᱨ ᱧᱩᱢ ᱧᱟᱢᱚᱜ ᱟᱨ ᱡᱚᱣᱟᱱᱟᱜ ᱠᱟᱹᱢᱤ ᱠᱚ ᱦᱩᱭ ᱟᱠᱟᱱᱟ᱾ ᱡᱮᱞᱮᱠᱟ, ᱥᱟᱱᱛᱟᱞ ᱯᱟᱨᱜᱟᱱᱟ ᱨᱮ ᱟᱛᱩ ᱨᱮᱱ ᱢᱟᱹᱡᱷᱤ ᱵᱟᱵᱟ ᱠᱚᱭ ᱵᱟᱦᱟᱞ ᱚᱪᱚ ᱠᱮᱫ ᱠᱚᱣᱟ᱾ ᱢᱟᱹᱡᱷᱤ ᱵᱟᱵᱟ ᱟᱨ ᱜᱚᱰᱮᱛ ᱠᱚ ᱥᱚᱨᱠᱟᱨ ᱥᱮᱡ ᱠᱷᱚᱱ ᱢᱟᱱ ᱥᱚᱢᱢᱟᱱ ᱴᱟᱠᱟ, ᱢᱮᱛᱟᱜ ᱢᱮ ᱯᱨᱳᱛᱥᱟᱦᱚᱱ ᱨᱟᱥᱤ ᱮᱢ ᱦᱚᱸ ᱮᱦᱚᱵ ᱚᱪᱚ ᱟᱠᱟᱫᱟ᱾ ᱟᱨᱦᱚᱸ ᱟᱵᱚᱣᱟᱜ ᱡᱟᱦᱮᱨ ᱛᱷᱟᱱ ᱜᱷᱮᱨᱟᱵᱟᱱᱫᱤ ᱞᱟᱹᱜᱤᱫ ᱴᱷᱮᱠᱮᱫᱟᱨᱤ ᱯᱨᱚᱛᱷᱟ ᱵᱚᱱᱫ ᱠᱟᱛᱮ ᱞᱟᱵᱷᱩᱠ ᱥᱚᱢᱤᱛᱤ ᱦᱚᱛᱮᱛᱮ ᱟᱛᱩ ᱨᱮᱱ ᱦᱚᱲᱟᱜ ᱞᱟᱵᱷᱩᱠ ᱥᱚᱢᱤᱛᱤ ᱦᱚᱛᱮᱛᱮ ᱠᱟᱹᱢᱤᱭ ᱮᱦᱚᱵ ᱚᱪᱚ ᱟᱠᱟᱫᱟ᱾ ᱟᱨᱦᱚᱸ ᱟᱹᱫᱤᱵᱟᱹᱥᱤ ᱠᱚᱣᱟᱜ ᱱᱤᱡ ᱛᱮᱭᱟᱜ ᱯᱩᱠᱷᱨᱤ ᱜᱟᱹᱰᱭᱟᱹ ᱠᱚ ᱞᱟᱭ ᱞᱟᱹᱜᱤᱫ ᱡᱤᱨᱱᱚᱫᱽᱫᱷᱟᱨ ᱨᱮᱭᱟᱜ ᱠᱟᱹᱢᱤ ᱦᱚᱸ ᱛᱟᱞᱟ ᱢᱟᱨᱟᱱᱰᱤ ᱮᱦᱚᱵ ᱚᱪᱚ ᱟᱠᱟᱫᱟ᱾ ᱚᱱᱟᱛᱮ ᱥᱨᱤ ᱛᱟᱞᱟ ᱢᱟᱨᱟᱱᱰᱤ ᱩᱯᱟᱹᱞ ᱵᱟᱦᱟ ᱪᱷᱟᱯᱟ ᱨᱮ ᱵᱷᱳᱴ ᱮᱢ ᱠᱟᱛᱮ ᱟᱭᱢᱟ ᱟᱭᱢᱟ ᱵᱷᱳᱴ ᱛᱮᱵᱚᱱ ᱡᱤᱛᱟᱹᱣᱮᱭᱟ ᱵᱷᱟᱨᱚᱛᱤᱭᱚ ᱡᱚᱱᱚᱛᱟ ᱯᱟᱨᱴᱤ ᱨᱮᱱ ᱜᱟᱹᱠᱷᱩᱲᱤᱭᱟᱹ ᱥᱚᱢᱟᱡᱤᱭᱟᱹ ᱟᱹᱠᱤᱞᱟᱱ ᱩᱢᱤᱫᱣᱟᱨ ᱢᱟᱱᱚᱛᱟᱱ ᱛᱟᱞᱟ ᱢᱟᱨᱟᱱᱰᱤ 1 ᱡᱩᱱ 2024 ᱥᱩᱱᱤᱵᱟᱨ ᱦᱤᱞᱳᱜ ᱩᱯᱟᱹᱞ ᱵᱟᱦᱟ ᱪᱷᱟᱯᱟ ᱨᱮ ᱵᱷᱳᱴ ᱮᱢ ᱠᱟᱛᱮ ᱟᱭᱢᱟ ᱟᱭᱢᱟ ᱵᱷᱳᱴ ᱛᱮᱵᱚᱱ ᱡᱤᱛᱟᱹᱣᱮᱭᱟ᱾ ᱥᱨᱤ ᱛᱟᱞᱟ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱨᱤ ᱵᱟᱵᱩᱞᱟᱞ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱨᱤ ᱡᱮ ᱯᱤ ᱱᱟᱰᱰᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱨᱤ ᱱᱚᱨᱮᱱᱫᱨᱚ ᱢᱳᱫᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱨᱤ ᱛᱟᱞᱟ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱨᱤ ᱛᱟᱞᱟ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱨᱟᱡᱽᱢᱟᱦᱟᱞ ᱵᱩᱨᱩ ᱪᱮᱛᱟᱱ ᱚᱠᱚᱭ ᱫᱤᱞᱟᱹᱭᱮᱫ ᱠᱟᱱ ᱫᱤᱞᱟᱹᱭ ᱫᱤᱞᱟᱹᱭ? ᱨᱟᱡᱽᱢᱟᱦᱟᱞ ᱵᱩᱨᱩ ᱪᱮᱛᱟᱱ ᱚᱠᱚᱭ ᱫᱤᱞᱟᱹᱭᱮᱫ ᱠᱟᱱ ᱫᱤᱞᱟᱹᱭ ᱫᱤᱞᱟᱹᱭ? ᱛᱟᱞᱟ ᱢᱟᱨᱟᱱᱰᱤ ᱵᱷᱟᱡᱽᱯᱟ ᱯᱟᱨᱴᱤ ᱠᱷᱚᱱᱮ ᱫᱤᱞᱟᱹᱭᱮᱫ ᱠᱟᱱ ᱩᱯᱟᱹᱞ ᱵᱟᱦᱟ ᱪᱷᱟᱯᱟ ᱨᱮ ᱵᱷᱳᱴ ᱠᱟᱛᱮ ᱰᱷᱮᱨ ᱢᱚᱛᱟᱢᱚᱛ ᱛᱮᱵᱚᱱ ᱡᱤᱛᱠᱟᱹᱨᱮᱭᱟ᱾ ᱛᱟᱞᱟ ᱫᱤᱞᱟᱭᱮᱫ ᱠᱟᱱ ᱩᱯᱟᱹᱞ ᱵᱟᱦᱟ ᱪᱷᱟᱯ ᱨᱮ ᱵᱷᱳᱴ ᱠᱟᱛᱮ ᱰᱷᱮᱨ ᱢᱚᱛᱟᱢᱚᱛ ᱛᱮᱵᱚᱱ ᱡᱤᱛᱠᱟᱹᱨᱤᱭᱟ᱾ ᱫᱮᱞᱟ ᱛᱚᱵᱮ, ᱱᱚᱣᱟ ᱠᱚ ᱠᱟᱹᱢᱤ ᱫᱤᱥᱟᱹ ᱠᱟᱛᱮ ᱟᱨ ᱱᱩᱭ ᱞᱮᱠᱟᱱ ᱥᱚᱢᱟᱡᱽ ᱫᱚᱨᱚᱫᱤᱭᱟᱹ ᱛᱟᱞᱟ ᱢᱟᱨᱟᱱᱰᱤ ᱟᱨᱦᱚᱸ ᱟᱹᱛ ᱚᱯᱥᱚᱨ ᱵᱚᱱ ᱮᱢᱟᱣᱟᱭᱟ ᱟᱨ ᱩᱯᱟᱹᱞ ᱵᱟᱦᱟ ᱪᱷᱟᱯᱟ ᱨᱮ ᱵᱷᱳᱴ ᱮᱢ ᱠᱟᱛᱮ ᱟᱭᱢᱟ ᱟᱭᱢᱟ ᱵᱷᱳᱴ ᱛᱮᱵᱚᱱ ᱡᱤᱛᱟᱹᱣᱮᱭᱟ᱾ ᱛᱟᱞᱟ ᱢᱟᱨᱟᱱᱰᱤ ᱵᱷᱟᱡᱽᱯᱟ ᱯᱟᱨᱴᱤ ᱠᱷᱚᱱᱮ ᱫᱤᱞᱟᱭᱮᱫ ᱠᱟᱱ ᱩᱯᱟᱹᱞ ᱵᱟᱦᱟ ᱪᱷᱟᱯᱟ ᱨᱮ ᱵᱷᱳᱴ ᱠᱟᱛᱮ ᱰᱷᱮᱨ ᱢᱚᱛᱟᱢᱚᱛ ᱛᱮᱵᱚᱱ ᱡᱤᱛᱠᱟᱹᱨᱤᱭᱟ᱾ ᱛᱟᱞᱟ ᱢᱟᱨᱟᱱᱰᱤ ᱵᱷᱟᱡᱽᱯᱟ ᱯᱟᱨᱴᱤ ᱠᱷᱚᱱᱮ ᱫᱤᱞᱟᱭᱮᱫ ᱠᱟᱱ ᱩᱯᱟᱹᱞ ᱵᱟᱦᱟ ᱪᱷᱟᱯᱟ ᱨᱮ ᱵᱷᱳᱴ ᱠᱟᱛᱮ ᱰᱷᱮᱨ ᱢᱚᱛᱟᱢᱚᱛ ᱛᱮᱵᱚᱱ ᱡᱤᱛᱠᱟᱹᱨᱤᱭᱟ᱾ ᱪᱟᱞᱟᱣᱮᱱ 10 ᱵᱚᱪᱷᱚᱨ ᱨᱮ ᱵᱷᱟᱨᱚᱛ ᱫᱤᱥᱚᱢ ᱨᱮᱱ 140 ᱠᱟᱨᱳᱲ ᱦᱚᱲ, ᱢᱮᱛᱟᱜ ᱢᱮ ᱢᱳᱫᱤᱭᱟᱜ ᱜᱷᱟᱨᱚᱸᱡᱽ ᱨᱮᱱ ᱠᱚ, ᱢᱳᱫᱤ ᱥᱚᱨᱠᱟᱨ ᱥᱮᱫ ᱠᱷᱚᱱ ᱜᱟᱨᱟᱱᱴᱤ ᱞᱮᱠᱟᱛᱮ ᱟᱭᱢᱟ ᱞᱮᱠᱟᱱᱟᱜ ᱡᱳᱡᱽᱱᱟ ᱦᱚᱛᱮᱛᱮ ᱟᱨ ᱟᱹᱱ ᱟᱹᱨᱤ ᱦᱚᱛᱮᱛᱮ ᱟᱭᱢᱟ ᱞᱮᱠᱟᱱᱟᱜ ᱜᱚᱲᱚ ᱥᱚᱯᱚᱦᱚᱫ ᱠᱚ ᱧᱟᱢ ᱟᱠᱟᱫᱟ᱾ ᱡᱮᱞᱮᱠᱟ, ᱯᱨᱚᱫᱷᱟᱱ ᱢᱚᱱᱛᱨᱤ ᱜᱚᱨᱤᱵ ᱚᱱᱱ ᱭᱳᱡᱽᱱᱟ ᱦᱚᱛᱮᱛᱮ 80 ᱠᱟᱨᱳᱲ ᱦᱚᱲ ᱯᱷᱨᱤ ᱛᱮ ᱨᱟᱥᱚᱱ ᱵᱚᱱ ᱧᱟᱢᱮᱫ ᱠᱟᱱᱟ᱾ ᱟᱭᱩᱥᱢᱟᱱ ᱵᱷᱟᱨᱚᱛ ᱭᱳᱡᱽᱱᱟ ᱦᱚᱛᱮᱛᱮ 55 ᱠᱟᱨᱳᱲ ᱦᱚᱲ ᱵᱚᱪᱷᱚᱨ ᱨᱮ 5 ᱞᱟᱠᱷ ᱴᱟᱠᱟ ᱨᱮᱭᱟᱜ ᱯᱷᱨᱤ ᱛᱮ ᱨᱟᱱ ᱢᱩᱨᱜᱟᱹᱱ ᱥᱮ ᱤᱞᱟᱡᱽ ᱨᱮᱭᱟᱜ ᱵᱮᱵᱚᱥᱛᱷᱟ ᱦᱩᱭ ᱟᱠᱟᱱᱟ᱾ ᱯᱨᱚᱫᱷᱟᱱ ᱢᱚᱱᱛᱨᱤ ᱢᱩᱫᱽᱨᱟ ᱭᱳᱡᱽᱱᱟ ᱦᱚᱛᱮᱛᱮ ᱠᱟᱹᱴᱤᱡ ᱢᱟᱹᱴᱤᱡ ᱵᱮᱯᱟᱨ ᱞᱟᱹᱜᱤᱫ ᱨᱤᱱ ᱦᱟᱛᱟᱣ ᱨᱮᱭᱟᱜ ᱥᱩᱵᱤᱥᱛᱟ ᱢᱳᱫᱤ ᱥᱚᱨᱠᱟᱨ ᱮ ᱮᱢ ᱟᱠᱟᱫ ᱵᱚᱱᱟ᱾ ᱡᱚᱞ ᱡᱤᱵᱚᱱ ᱢᱤᱥᱚᱱ ᱦᱚᱛᱮᱛᱮ 11 ᱠᱟᱨᱳᱲ ᱠᱷᱚᱱ ᱡᱟᱹᱥᱛᱤ ᱜᱷᱟᱨᱚᱸᱡᱽ ᱨᱮᱱ ᱫᱟᱜ ᱨᱮᱭᱟᱜ ᱵᱮᱵᱚᱥᱛᱷᱟ ᱧᱟᱢ ᱞᱟᱹᱜᱤᱫ ᱠᱟᱹᱢᱤ ᱦᱚᱸ ᱮᱦᱚᱵ ᱦᱚᱪᱚ ᱟᱠᱟᱫᱟ᱾ ᱯᱨᱚᱫᱷᱟᱱ ᱢᱚᱱᱛᱨᱤ ᱠᱤᱥᱟᱱ ᱱᱤᱫᱷᱤ ᱭᱳᱡᱽᱱᱟ ᱦᱚᱛᱮᱛᱮ 11.8 ᱠᱟᱨᱳᱲ ᱪᱟᱥᱟ ᱦᱚᱲ ᱠᱚ ᱵᱚᱪᱷᱚᱨ ᱨᱮ 6000 ᱴᱟᱠᱟ ᱨᱮᱭᱟᱜ ᱜᱚᱲᱚ ᱥᱚᱯᱚᱦᱚᱫ ᱰᱟᱭᱨᱮᱠᱴ ᱠᱚ ᱧᱟᱢᱮᱫ ᱠᱟᱱᱟ᱾ ᱱᱚᱣᱟ ᱠᱚ ᱪᱟᱞᱟᱣ ᱤᱫᱤ ᱞᱟᱹᱜᱤᱫ ᱟᱨ ᱱᱚᱣᱟ ᱠᱚ ᱨᱮᱭᱟᱜ ᱯᱷᱟᱭᱫᱟ ᱩᱴᱷᱟᱹᱣ ᱞᱟᱹᱜᱤᱫ ᱥᱨᱤ ᱛᱟᱞᱟ ᱢᱟᱨᱟᱱᱰᱤ ᱩᱯᱟᱹᱞ ᱵᱟᱦᱟ ᱪᱷᱟᱯᱟ ᱨᱮ ᱵᱷᱳᱴ ᱮᱢ ᱠᱟᱛᱮ ᱟᱭᱢᱟ ᱟᱭᱢᱟ ᱵᱷᱳᱴ ᱛᱮᱵᱚᱱ ᱡᱤᱛᱟᱹᱣᱮᱭᱟ᱾ ᱫᱤᱥᱟᱹ ᱫᱚᱦᱚᱭᱟᱵᱚᱱ, ᱛᱟᱞᱟ ᱢᱟᱨᱟᱱᱰᱤ ᱨᱟᱡᱽᱢᱚᱦᱚᱞ ᱞᱳᱠᱥᱚᱵᱷᱟ ᱪᱷᱮᱛᱨᱚ ᱨᱮᱱ ᱡᱚᱛᱚ ᱠᱷᱚᱱ ᱭᱳᱜᱽᱭᱚ ᱩᱢᱤᱫᱣᱟᱨ ᱥᱨᱤ ᱛᱟᱞᱟ ᱢᱟᱨᱟᱱᱰᱤ 1 ᱡᱩᱱ 2024 ᱥᱩᱱᱤᱵᱟᱨ ᱦᱤᱞᱳᱜ ᱩᱯᱟᱹᱞ ᱵᱟᱦᱟ ᱪᱷᱟᱯᱟ ᱨᱮ ᱵᱷᱳᱴ ᱮᱢ ᱠᱟᱛᱮ ᱟᱭᱢᱟ ᱟᱭᱢᱟ ᱵᱷᱳᱴ ᱛᱮᱵᱚᱱ ᱡᱤᱛᱟᱹᱣᱮᱭᱟ᱾ ᱨᱟᱡᱽᱢᱟᱦᱟᱞ ᱵᱩᱨᱩ ᱪᱮᱛᱟᱱ ᱚᱠᱚᱭ ᱦᱚᱦᱚᱭᱮᱫ ᱠᱟᱱ ᱡᱤᱛᱠᱟᱹᱨ ᱡᱤᱛᱠᱟᱹᱨ? ᱨᱟᱡᱽᱢᱟᱦᱟᱞ ᱵᱩᱨᱩ ᱪᱮᱛᱟᱱ ᱚᱠᱚᱭ ᱦᱚᱦᱚᱭᱮᱫ ᱠᱟᱱ ᱡᱤᱛᱠᱟᱹᱨ ᱡᱤᱛᱠᱟᱹᱨ? ᱨᱟᱡᱽᱢᱚᱦᱚᱞ ᱞᱳᱠ ᱥᱚᱵᱷᱟ ᱪᱷᱮᱛᱨᱚ ᱨᱮᱱ ᱢᱟᱱᱚᱛᱟᱱ ᱜᱚ ᱵᱟᱵᱟ ᱵᱚᱭᱦᱟ ᱢᱤᱥᱤ ᱛᱚᱡᱽᱵᱤᱡᱤᱭᱟᱹ ᱩᱱᱠᱩ ᱠᱚ ᱦᱚᱦᱚᱭᱮᱫ ᱠᱟᱱ ᱡᱤᱛᱠᱟᱹᱨ ᱡᱤᱛᱠᱟᱹᱨ᱾ ᱨᱟᱡᱽᱢᱚᱦᱚᱞ ᱞᱳᱠ ᱥᱚᱵᱷᱟ ᱪᱷᱮᱛᱨᱚ ᱨᱮᱱ ᱢᱟᱱᱚᱛᱟᱱ ᱜᱚ ᱵᱟᱵᱟ ᱵᱚᱭᱦᱟ ᱢᱤᱥᱤ ᱛᱚᱡᱽᱵᱤᱡᱤᱭᱟᱹ ᱩᱱᱠᱩ ᱠᱚ ᱦᱚᱦᱚᱭᱮᱫ ᱠᱟᱱ ᱡᱤᱛᱠᱟᱹᱨ ᱡᱤᱛᱠᱟᱹᱨ᱾ ᱟᱨᱦᱚᱸ ᱫᱤᱥᱟᱹ ᱫᱚᱦᱚᱭ ᱛᱟᱵᱚᱱ ᱯᱮ, ᱯᱨᱚᱫᱷᱟᱱ ᱢᱚᱱᱛᱨᱤ ᱩᱡᱽᱣᱚᱞᱟ ᱭᱳᱡᱽᱱᱟ ᱦᱚᱛᱮᱛᱮ 10 ᱠᱟᱨᱳᱲ ᱠᱷᱚᱱ ᱡᱟᱹᱥᱛᱤ ᱜᱚᱜᱚ ᱦᱚᱲ ᱯᱷᱨᱤ ᱛᱮ ᱜᱮᱥ ᱠᱟᱱᱮᱠᱥᱚᱱ ᱠᱚ ᱧᱟᱢ ᱟᱠᱟᱫᱟ ᱟᱨ ᱜᱮᱥ ᱥᱤᱞᱤᱱᱰᱟᱨ ᱠᱚ ᱧᱟᱢ ᱟᱠᱟᱫᱟ᱾ ᱟᱨᱦᱚᱸ ᱯᱨᱚᱫᱷᱟᱱ ᱢᱚᱱᱛᱨᱤ ᱟᱣᱟᱥ ᱦᱚᱛᱮᱛᱮ 4 ᱠᱟᱨᱳᱲ ᱠᱷᱚᱱ ᱡᱟᱹᱥᱛᱤ ᱦᱚᱲ ᱜᱷᱟᱨᱚᱸᱡᱽ ᱨᱮᱱ ᱦᱚᱲ ᱠᱚ ᱚᱲᱟᱜ ᱦᱚᱸᱠᱚ ᱧᱟᱢ ᱟᱠᱟᱫᱟ᱾ ᱱᱚᱣᱟ ᱠᱚ ᱨᱮᱭᱟᱜ ᱜᱟᱨᱮᱱᱴᱤ ᱞᱟᱹᱜᱤᱫ ᱫᱤᱥᱟᱹ ᱫᱚᱦᱚᱭ ᱯᱮ, ᱥᱨᱤ ᱛᱟᱞᱟ ᱢᱟᱨᱟᱱᱰᱤ ᱩᱯᱟᱹᱞ ᱵᱟᱦᱟ ᱪᱷᱟᱯᱟ ᱨᱮ ᱵᱷᱳᱴ ᱮᱢ ᱠᱟᱛᱮ ᱟᱭᱢᱟ ᱟᱭᱢᱟ ᱵᱷᱳᱴ ᱛᱮᱵᱚᱱ ᱡᱤᱛᱟᱹᱣᱮᱭᱟ᱾ ᱫᱤᱥᱟᱹ ᱫᱚᱦᱚᱭ ᱛᱟᱵᱚᱱ ᱯᱮ, ᱨᱟᱡᱽᱢᱟᱦᱟᱞ ᱞᱳᱠᱥᱚᱵᱷᱟ ᱪᱷᱮᱛᱨᱚ ᱠᱷᱚᱱ ᱵᱷᱟᱨᱚᱛᱤᱭᱚ ᱡᱚᱱᱚᱛᱟ ᱯᱟᱨᱴᱤ ᱨᱮᱱ ᱩᱢᱤᱫᱣᱟᱨ ᱥᱨᱤ ᱛᱟᱞᱟ ᱢᱟᱨᱟᱱᱰᱤ 1 ᱡᱩᱱ 2024 ᱥᱩᱱᱤᱵᱟᱨ ᱦᱤᱞᱳᱜ ᱩᱯᱟᱹᱞ ᱵᱟᱦᱟ ᱪᱷᱟᱯᱟ ᱨᱮ ᱵᱷᱳᱴ ᱮᱢ ᱠᱟᱛᱮ ᱟᱭᱢᱟ ᱟᱭᱢᱟ ᱵᱷᱳᱴ ᱛᱮᱵᱚᱱ ᱡᱤᱛᱟᱹᱣᱮᱭᱟ᱾ ᱥᱨᱤ ᱛᱟᱞᱟ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱨᱤ ᱵᱟᱵᱩᱞᱟᱞ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱨᱤ ᱡᱮ ᱯᱤ ᱱᱟᱰᱰᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱨᱤ ᱱᱚᱨᱮᱱᱫᱨᱚ ᱢᱳᱫᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱨᱤ ᱛᱟᱞᱟ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱨᱤ ᱛᱟᱞᱟ ᱢᱟᱨᱟᱱᱰᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱨᱟᱡᱽᱢᱚᱦᱚᱞ ᱵᱩᱨᱩ ᱪᱮᱛᱟᱱ ᱚᱠᱚᱭ ᱫᱤᱞᱟᱭᱮᱫ ᱠᱟᱱ ᱫᱤᱞᱟᱭ ᱫᱤᱞᱟᱭ? ᱨᱟᱡᱽᱢᱚᱦᱚᱞ ᱵᱩᱨᱩ ᱪᱮᱛᱟᱱ ᱚᱠᱚᱭ ᱫᱤᱞᱟᱭᱮᱫ ᱠᱟᱱ ᱫᱤᱞᱟᱭ ᱫᱤᱞᱟᱭ? ᱯᱟᱨᱴᱤ ᱠᱷᱚᱱᱮ ᱫᱤᱞᱟᱭᱮᱫ ᱠᱟᱱ ᱩᱯᱟᱹᱞ ᱵᱟᱦᱟ ᱪᱷᱟᱯᱟ ᱨᱮ ᱵᱷᱳᱴ ᱠᱟᱛᱮ ᱰᱷᱮᱨ ᱢᱚᱛᱟᱢᱚᱛ